ᱟᱹᱞᱤᱧ ᱱᱚᱣᱟ ᱫᱚ ᱪᱮᱫ ᱠᱷᱟᱹᱛᱤᱨ ᱯᱮ ᱢᱮᱛᱟᱞᱤᱧ ᱠᱟᱱᱟ ᱛᱮᱦᱮᱧ ᱟᱹᱞᱤᱧ ᱞᱤᱧ ᱜᱟᱹᱞᱛᱤ ᱟᱠᱟᱱ ᱢᱮᱱᱛᱮ? ᱦᱮᱸ? ᱢᱮᱱ ᱵᱤᱱ ᱢᱟᱹᱡᱷᱤ ᱵᱟᱵᱟ, ᱪᱮᱫ ᱞᱤᱧ ᱜᱟᱹᱞᱛᱤ ᱟᱠᱟᱫ? ᱵᱤᱡᱚᱭ ᱵᱟᱹᱵᱩ᱾ ᱚᱠᱛᱚ ᱫᱚ ᱛᱟᱞᱟ ᱵᱟᱨᱟᱵᱟᱨᱤ ᱟᱠᱟᱱᱟ᱾ ᱟᱹᱵᱤᱱ ᱡᱩᱫᱤ ᱱᱚᱣᱟ ᱯᱚᱨᱟᱡᱤᱛ ᱵᱟᱝ ᱵᱤᱱ ᱮᱢᱚᱜᱼᱟ, ᱢᱮᱱᱠᱷᱟᱱ ᱟᱵᱚ ᱟᱹᱛᱩ ᱫᱤᱥᱚᱢ ᱛᱟᱦᱮᱱᱟ ᱪᱤᱠᱟᱹᱛᱮ ᱱᱟᱯᱟᱭ? ᱚᱱᱟ ᱛᱮᱞᱤᱧ ᱢᱮᱛᱟ ᱵᱤᱱ ᱠᱟᱱᱟ, ᱟᱹᱵᱤᱱ ᱱᱚᱣᱟ ᱯᱚᱨᱟᱡᱤᱛ ᱫᱚ ᱮᱢᱚᱜ ᱛᱮᱜᱮ ᱦᱩᱭᱩᱜᱼᱟ᱾ ᱟᱨ ᱡᱩᱫᱤ ᱵᱟᱝ ᱜᱮᱞᱤᱧ ᱮᱢᱟ? ᱟᱨ ᱡᱩᱫᱤ ᱵᱟᱝ ᱵᱤᱱ ᱮᱢᱚᱜᱼᱟ, ᱟᱨ ᱡᱩᱫᱤ ᱵᱟᱝ ᱵᱤᱱ ᱮᱢᱚᱜᱼᱟ, ᱪᱮᱠᱟᱧ ᱟᱯᱮ? ᱵᱟᱝ ᱞᱤᱧ ᱮᱢᱚᱜᱼᱟ, ᱫᱩ, ᱪᱮᱠᱟᱧ ᱟᱯᱮ? ᱢᱟᱹᱡᱷᱤ ᱵᱟᱵᱟ, ᱮᱱᱚ ᱢᱟᱲᱟᱝ ᱨᱮ ᱨᱟᱭ ᱮᱢᱟᱭ ᱢᱮ᱾ ᱵᱤᱡᱚᱭ ᱵᱟᱹᱵᱩ, ᱚᱱᱟ ᱯᱚᱨᱟᱡᱤᱛ ᱡᱩᱫᱤ ᱵᱟᱝ ᱵᱤᱱ ᱮᱢᱚᱜᱼᱟ, ᱮᱱᱠᱷᱟᱱ ᱛᱮᱦᱮᱧ ᱠᱷᱚᱱ ᱪᱷᱩᱛ, ᱪᱷᱟᱹᱴᱭᱟᱹᱨ, ᱵᱷᱟᱸᱰᱟᱱ, ᱵᱟᱯᱞᱟ ᱪᱮᱫ ᱦᱚᱸ ᱵᱟᱞᱮ ᱥᱩᱨᱩᱜᱼᱟ᱾ ᱟᱨ ᱜᱟᱯᱟ ᱠᱷᱟᱱ ᱜᱮᱞᱮ ᱜᱷᱩᱨᱤᱭᱟᱹ ᱢᱮᱭᱟ᱾ ᱵᱟᱨᱚᱱ ᱠᱷᱟᱱ ᱵᱟᱨᱚᱱ ᱯᱮᱭᱟ, ᱧᱮᱞᱮᱫ ᱵᱤᱱ ᱟᱯᱮ ᱟᱹᱛᱩ ᱨᱤᱱ, ᱤᱧ ᱦᱚᱸ ᱵᱟᱹᱧ ᱮᱢᱚᱜᱼᱟ᱾ ᱵᱩᱡᱷᱟᱹᱣ? ᱪᱟᱞᱟᱜ ᱢᱮ, ᱪᱟᱞᱟᱜ ᱢᱮ, ᱥᱟᱶᱛᱟ᱾ ᱵᱤᱡᱚᱭ ᱵᱟᱹᱵᱩ, ᱟᱵᱚᱣᱟᱜ ᱢᱮᱫ ᱨᱮ ᱫᱷᱩᱲᱤᱭᱟᱹᱨ ᱠᱟᱛᱮ ᱪᱟᱞᱟᱣ ᱟᱠᱟᱱᱟ, ᱢᱮᱱᱠᱷᱟᱱ ᱱᱤᱛ ᱦᱚᱸ ᱟᱵᱚ ᱟᱹᱛᱩ ᱫᱤᱥᱚᱢ ᱨᱮᱜᱮ ᱢᱮᱱᱟᱭᱟ᱾ ᱢᱤᱫ ᱫᱤᱱ ᱵᱟᱝ ᱢᱤᱫ ᱫᱤᱱ ᱴᱷᱮᱸᱜᱟ ᱨᱮᱜᱮ ᱧᱩᱨᱩᱜᱼᱟ᱾ ᱤᱱᱟᱹ ᱦᱤᱞᱳᱜ ᱵᱚ ᱠᱩᱞᱤᱭᱟ, ᱜᱟᱹᱞᱛᱤ ᱫᱚ ᱚᱠᱚᱭᱟ? ᱦᱳᱭ, ᱤᱱᱟᱹ ᱦᱤᱞᱳᱜ ᱵᱚᱱ ᱠᱩᱞᱤᱭᱟ, ᱜᱟᱹᱞᱛᱤ ᱫᱚ ᱚᱠᱚᱭᱟ? ᱦᱮᱸ, ᱵᱚᱱ ᱱᱤᱛ ᱨᱮᱜᱮ ᱵᱚᱱ ᱧᱩᱨᱩᱜᱼᱟ᱾ ᱚᱡᱚᱭ ᱵᱚᱠᱚᱧ, ᱚᱡᱚᱭ ᱵᱚᱠᱚᱧ, ᱚᱠᱟᱭᱮᱱᱟᱢ? ᱫᱮᱞᱟ ᱥᱮ ᱚᱲᱟᱜ ᱛᱮ ᱦᱤᱡᱩᱜ ᱢᱮ᱾ ᱭᱟ, ᱱᱩᱭ ᱜᱤᱫᱽᱨᱟᱹ ᱢᱟ ᱵᱟᱭ ᱧᱮᱞᱚᱜ ᱫᱚ᱾ ᱪᱮᱫ ᱥᱠᱩᱞ ᱠᱷᱚᱱ ᱜᱮ ᱵᱟᱭ ᱦᱮᱡ ᱟᱠᱟᱱᱟ? ᱦᱟᱯᱮ ᱥᱮᱧ ᱧᱮᱞ ᱟᱹᱜᱩᱭ ᱞᱮᱜᱮ᱾ ᱫᱟᱫᱟ! ᱫᱟᱫᱟ! ᱚᱡᱚᱭ ᱵᱚᱠᱚᱧ, ᱚᱡᱚᱭ ᱵᱚᱠᱚᱧ, ᱪᱮᱫ ᱮᱢ ᱪᱤᱠᱟᱹᱭᱮᱱᱟ ᱵᱚᱠᱚᱧ? ᱢᱟ, ᱩᱱᱤ ᱜᱤᱫᱽᱨᱟᱹ ᱢᱟ ᱞᱟᱸᱫᱟ ᱪᱟᱵᱟᱭᱮᱱ ᱫᱚ᱾ ᱚᱡᱚᱭ ᱵᱚᱠᱚᱧ, ᱢᱮᱱ ᱢᱮ ᱵᱚᱠᱚᱧ, ᱢᱮᱱ ᱢᱮ᱾ ᱪᱮᱫ ᱮᱢ ᱪᱤᱠᱟᱹᱭᱮᱱᱟ ᱚᱡᱚᱭ ᱵᱚᱠᱚᱧ? ᱢᱮᱱ ᱢᱮ ᱵᱚᱠᱚᱧ, ᱢᱮᱱ ᱢᱮ᱾ ᱵᱚᱠᱚᱧ, ᱢᱮᱱ ᱢᱮ᱾ ᱵᱚᱠᱚᱧ, ᱟᱢ ᱠᱷᱟᱹᱛᱤᱨ ᱯᱮᱱᱴ ᱟᱨ ᱫᱚᱛᱚᱧ ᱟᱹᱜᱩ ᱟᱠᱟᱫ, ᱵᱳᱭ ᱠᱷᱟᱛᱟ ᱠᱚᱧ ᱟᱹᱜᱩ ᱟᱠᱟᱫ, ᱤᱠᱷᱟᱹᱱ ᱱᱚᱣᱟ ᱫᱚ ᱚᱠᱚᱭ ᱞᱟᱹᱜᱤᱫ? ᱦᱮᱸ, ᱚᱠᱚᱭ ᱞᱟᱹᱜᱤᱫ ᱵᱚᱠᱚᱧ, ᱚᱠᱚᱭ ᱞᱟᱹᱜᱤᱫ? ᱤᱧ ᱢᱟ ᱟᱹᱛᱩ ᱦᱚᱲ ᱠᱚ ᱵᱟᱨᱚᱱ ᱟᱠᱟᱫᱤᱧᱟ, ᱤᱠᱷᱟᱹᱱ ᱪᱮᱠᱟᱧ ᱯᱩᱨᱟᱹᱣᱟ ᱱᱩᱭᱟᱜ ᱠᱟᱹᱢᱤ ᱦᱚᱨᱟ ᱫᱚ? ᱵᱟᱝ, ᱥᱮᱱᱚᱜ ᱜᱤᱭᱟᱹᱧ ᱟᱹᱛᱩ ᱢᱚᱬᱮ ᱦᱚᱲ ᱴᱷᱮᱱ, ᱟᱨᱤᱧ ᱜᱚᱰ ᱡᱚᱦᱟᱨ ᱟᱛᱤᱧ ᱢᱮᱛᱟ ᱠᱚᱣᱟ, ᱱᱩᱭ ᱵᱚᱠᱚᱧᱟᱜ ᱫᱚ ᱠᱟᱹᱢᱤ ᱦᱚᱨᱟ ᱠᱚ ᱪᱷᱤᱸᱰᱟᱹᱣ ᱠᱟᱜᱼᱟ ᱢᱮᱱᱛᱮ᱾ ᱦᱚᱸ, ᱦᱚᱸ, ᱪᱷᱤᱸᱰᱟᱹᱣ ᱦᱚᱪᱚ ᱠᱚ᱾ ᱫᱮᱞᱟ ᱵᱚᱠᱚᱧ᱾ ᱥᱮ, ᱥᱮ, ᱱᱩᱠᱩ ᱥᱤᱢ ᱢᱟ ᱡᱚᱛᱚ ᱵᱩᱨᱩ ᱨᱟᱥᱛᱟ ᱦᱤᱡᱩᱜ ᱠᱟᱱ ᱫᱚ᱾ ᱥᱮ, ᱚᱠᱟᱭᱮᱱᱟ ᱠᱚ ᱚᱲᱟᱜ ᱦᱚᱲ ᱠᱚᱫᱚ? ᱧᱮᱞ ᱜᱮ ᱵᱟᱠᱚ ᱧᱮᱞᱚᱜ ᱠᱟᱱ ᱫᱚ᱾ ᱤᱠᱟᱹ ᱠᱟᱹᱧ ᱢᱮ ᱢᱟᱹᱡᱷᱤ ᱵᱟᱵᱟ, ᱤᱠᱟᱹ ᱠᱟᱹᱧ ᱢᱮ᱾ ᱟᱨ ᱤᱧᱤᱡ ᱵᱚᱠᱚᱧ ᱦᱚᱲᱟᱜ ᱫᱚ ᱠᱟᱹᱢᱤ ᱦᱚᱨᱟ ᱯᱩᱨᱟᱹᱣ ᱠᱟᱜ ᱢᱮ᱾ ᱢᱟᱹᱡᱷᱤ ᱵᱟᱵᱟ, ᱛᱮᱦᱮᱧ ᱵᱚᱠᱚᱧ ᱠᱚᱲᱟ ᱫᱚ ᱤᱧ ᱴᱷᱮᱱ ᱠᱷᱚᱱ ᱟᱹᱰᱤ ᱥᱟᱺᱜᱤᱧ ᱛᱮ ᱪᱟᱞᱟᱣᱮᱱᱟ ᱢᱟᱹᱡᱷᱤ ᱵᱟᱵᱟ᱾ ᱚᱱᱟᱛᱤᱧ ᱢᱮᱱᱮᱫᱼᱟ, ᱤᱧᱤᱡ ᱵᱚᱠᱚᱧ ᱠᱚᱲᱟ ᱠᱟᱹᱢᱤ ᱦᱚᱨᱟ ᱫᱚ ᱯᱩᱨᱟᱹᱣ ᱠᱟᱜ ᱵᱤᱱ ᱢᱮᱱᱛᱮ᱾ ᱡᱚᱭ ᱵᱟᱹᱵᱩ, ᱟᱹᱵᱤᱱ ᱢᱟ ᱜᱟᱹᱰᱩ ᱢᱟᱹᱡᱷᱤ ᱢᱮᱱᱛᱮ ᱞᱤᱧ ᱵᱷᱟᱹᱵᱤ ᱞᱮᱫᱤᱧᱟ, ᱟᱨ ᱱᱚᱰᱮ ᱚᱠᱟ ᱵᱤᱱ ᱦᱮᱡ ᱮᱱᱟ? ᱞᱚᱜᱚᱱ ᱚᱲᱟᱜ ᱪᱟᱞᱟᱣ ᱜᱚᱫᱚᱜ ᱵᱤᱱ ᱱᱚᱰᱮ ᱠᱷᱚᱱ, ᱟᱨ ᱵᱟᱝᱠᱷᱟᱱ ᱚᱲᱟᱜ ᱠᱚᱲᱟ ᱠᱚᱞᱤᱧ ᱦᱚᱦᱚ ᱟᱠᱚ ᱠᱟᱱᱟ᱾ ᱵᱟᱝᱟ ᱢᱟᱹᱡᱷᱤ ᱵᱟᱵᱟ, ᱵᱟᱝ᱾ ᱤᱠᱟᱹ ᱠᱟᱹᱞᱤᱧ ᱵᱤᱱ ᱢᱟᱹᱡᱷᱤ ᱵᱟᱵᱟ᱾ ᱮᱭᱟ ᱴᱚᱞᱟ ᱠᱚᱲᱟ ᱠᱚ, ᱫᱮᱞᱟ ᱥᱮ ᱦᱮᱡ ᱞᱮᱱ ᱯᱮ᱾ ᱪᱮᱫ ᱠᱟᱱᱟ ᱯᱮ ᱱᱩᱭ? ᱱᱩᱭ ᱫᱚ ᱫᱟᱞ ᱫᱟᱞ ᱛᱮ ᱵᱩᱡᱷᱟᱹᱣ ᱪᱮᱞᱟ ᱞᱮᱠᱟ ᱚᱰᱚᱠ ᱜᱤᱰᱤ ᱠᱟᱭ ᱯᱮ ᱟᱵᱚ ᱥᱤᱢᱟᱹ ᱠᱷᱚᱱ᱾ ᱵᱟᱝ, ᱵᱟᱝ, ᱢᱟᱹᱡᱷᱤ ᱵᱟᱵᱟ, ᱵᱟᱝ᱾ ᱵᱟᱵᱟ, ᱤᱧ ᱫᱚ ᱤᱠᱟᱹ ᱠᱟᱹᱧ ᱢᱮ ᱢᱟᱹᱡᱷᱤ ᱵᱟᱵᱟ, ᱤᱠᱟᱹ ᱠᱟᱹᱧ ᱢᱮ᱾ ᱟᱯᱮ ᱫᱚ ᱪᱷᱩᱴᱟᱹᱣ ᱠᱚᱜ ᱯᱮ᱾ ᱞᱚᱜᱚᱱ᱾ ᱟᱹᱵᱤᱱ ᱫᱚ ᱢᱟᱨᱟᱝ ᱜᱚᱢᱠᱮ ᱠᱚ ᱦᱟᱛ ᱢᱮᱱᱟᱜᱼᱟ᱾ ᱟᱨ ᱵᱟᱡᱟᱨ ᱨᱮ ᱵᱟᱵᱲᱟ ᱵᱩᱥᱩᱵ ᱠᱚ ᱴᱷᱮᱱ ᱜᱮ ᱥᱮᱱᱚᱜ ᱵᱤᱱ ᱟᱨ ᱚᱸᱰᱮ ᱜᱮ ᱵᱚᱠᱚᱧ ᱠᱚᱲᱟ ᱠᱟᱹᱢᱤ ᱫᱚ ᱥᱩᱥᱟᱹᱨ ᱵᱤᱱ᱾ ᱚᱱᱟ ᱛᱮᱠᱚ ᱢᱮᱱᱟ, ᱵᱩᱜᱤ ᱡᱩᱫᱤᱢ ᱠᱟᱹᱢᱤ ᱠᱷᱟᱱ ᱢᱟᱹᱱᱮᱢ ᱧᱟᱢᱟ, ᱟᱨ ᱵᱟᱹᱲᱤᱡ ᱡᱩᱫᱤᱢ ᱠᱟᱹᱢᱤᱭᱟ, ᱮᱱᱠᱷᱟᱱ ᱢᱟᱲᱮᱢ ᱧᱟᱢᱟ, ᱢᱟᱲ᱾ ᱚᱱᱟᱛᱮ ᱤᱧ ᱫᱚ ᱤᱠᱟᱹ ᱫᱚ ᱵᱟᱹᱧ ᱮᱢᱟᱢᱟ, ᱤᱧ ᱫᱚ ᱢᱟᱲ ᱤᱧ ᱮᱢᱟᱢᱟ, ᱢᱟᱲ᱾ ᱜᱟᱹᱨᱩ ᱵᱟᱹᱵᱩ, ᱤᱠᱟᱹ ᱠᱟᱹᱞᱤᱧ ᱢᱮ, ᱜᱟᱹᱨᱩ ᱵᱟᱹᱵᱩ, ᱤᱠᱟᱹ ᱠᱟᱹᱞᱤᱧ ᱢᱮ᱾ ᱵᱟᱝ ᱵᱟᱹᱵᱩ, ᱵᱟᱝ᱾ ᱟᱹᱵᱤᱱ ᱫᱚ ᱤᱠᱟᱹ ᱫᱚ ᱵᱟᱹᱞᱤᱧ ᱮᱢᱟ ᱵᱤᱱᱟ᱾ ᱪᱮᱠᱟᱛᱮ ᱟᱵᱚ ᱥᱟᱶᱛᱟ ᱨᱮᱱ ᱟᱵᱚ ᱡᱚᱛᱚ ᱢᱚᱬᱮ ᱦᱚᱲ ᱵᱤᱱ ᱞᱟᱡᱟ ᱯᱟᱲᱟ ᱦᱚᱪᱚ ᱟᱠᱟᱫ ᱵᱚᱱᱟ᱾ ᱟᱨ ᱡᱩᱫᱤ ᱟᱹᱵᱤᱱ ᱞᱮᱠᱟᱱ ᱦᱚᱲ ᱡᱩᱫᱤ ᱤᱠᱟᱹ ᱞᱤᱧ ᱮᱢᱟ ᱠᱚᱣᱟ, ᱮᱱᱠᱷᱟᱱ ᱥᱟᱶᱛᱟ ᱨᱮᱱ ᱡᱚᱛᱚ ᱦᱚᱲ ᱱᱚᱝᱠᱟ ᱜᱮᱠᱚ ᱠᱟᱹᱢᱤᱭᱟ᱾ ᱚᱱᱟᱛᱮ ᱤᱠᱟᱹ ᱫᱚ ᱵᱟᱝ, ᱟᱹᱵᱤᱱ ᱫᱚ ᱢᱟᱲ ᱞᱤᱧ ᱮᱢᱟ ᱵᱤᱱᱟ, ᱢᱟᱲ᱾ ᱥᱟᱦᱟᱣ ᱩᱛᱟᱹᱨ ᱵᱤᱱ, ᱠᱷᱟᱵᱚᱲ ᱜᱚᱡ ᱩᱛᱟᱹᱨ ᱵᱤᱱᱟᱞᱤᱧ᱾ ᱢᱟᱹᱡᱷᱤ ᱵᱟᱵᱟ, ᱟᱹᱞᱤᱧ ᱫᱚ ᱤᱠᱟᱹ ᱠᱟᱹᱞᱤᱧ ᱢᱮ, ᱢᱟᱹᱡᱷᱤ ᱵᱟᱵᱟ᱾ ᱤᱠᱟᱹ ᱠᱟᱹᱞᱤᱧ ᱢᱮ᱾ ᱡᱚᱭ ᱵᱟᱹᱵᱩ᱾ ᱵᱟᱝᱟ ᱢᱟᱹᱡᱷᱤ ᱵᱟᱵᱟ᱾ ᱵᱤᱡᱚᱭ ᱵᱟᱹᱵᱩ, ᱱᱤᱭᱟᱹ ᱡᱮᱠᱷᱟ ᱞᱤᱧ ᱤᱠᱟᱹ ᱠᱟᱵᱤᱱ ᱠᱟᱱᱟ᱾ ᱤᱠᱟᱹ ᱢᱟᱲᱟᱝ ᱨᱮ ᱤᱱᱟᱹᱜ ᱠᱟᱛᱷᱟ ᱞᱤᱧ ᱢᱮᱛᱟ ᱵᱤᱱ ᱠᱟᱱᱟ᱾ ᱡᱟᱦᱟᱸ ᱜᱟᱹᱞᱛᱤ ᱵᱤᱱ ᱠᱟᱹᱢᱤ ᱟᱠᱟᱫᱼᱟ, ᱟᱵᱚᱨᱮᱱ ᱡᱟᱦᱮᱨ ᱜᱟᱲ ᱵᱚᱸᱜᱟ ᱵᱩᱨᱩ ᱪᱮᱛᱟᱱ ᱨᱮ ᱪᱷᱤ ᱛᱷᱩ ᱠᱟᱛᱮ ᱵᱤᱱ ᱢᱮᱱ ᱞᱮᱜᱼᱟ, ᱚᱱᱟ ᱦᱤᱥᱟᱹᱵ ᱛᱮ ᱯᱮᱭᱟ ᱥᱤᱢ, ᱯᱮ ᱴᱩᱠᱩᱡ ᱦᱟᱺᱰᱤ ᱟᱨ ᱢᱤᱫᱴᱤᱡ ᱵᱚᱫᱟ ᱵᱤᱱ ᱮᱢᱚᱜᱼᱟ᱾ ᱟᱨ ᱢᱚᱬᱮ ᱦᱚᱲ ᱠᱚᱵᱤᱱ ᱚᱯᱚᱢᱟᱱ ᱞᱮᱫ ᱠᱚᱣᱟ, ᱚᱱᱟ ᱞᱟᱹᱜᱤᱫ ᱛᱮ ᱢᱤᱫ ᱢᱩᱲᱤ ᱪᱟᱣᱞᱮ ᱟᱨ ᱢᱤᱫᱴᱤᱡ ᱠᱟᱹᱥᱤ ᱵᱤᱱ ᱮᱢᱚᱜᱼᱟ᱾ ᱪᱮᱫ ᱯᱮ ᱢᱮᱱᱟ ᱢᱚᱬᱮ ᱦᱚᱲ ᱠᱚ? ᱵᱟᱝ, ᱵᱟᱝ, ᱢᱟᱹᱡᱷᱤ ᱵᱟᱵᱟ, ᱵᱟᱝ᱾ ᱚᱱᱠᱟ ᱫᱚ ᱵᱟᱭ ᱦᱩᱭᱩᱜᱼᱟ᱾ ᱡᱟᱦᱟᱸᱭ ᱠᱩᱲᱤ ᱜᱤᱫᱽᱨᱟᱹ ᱪᱷᱤᱛᱤ ᱵᱤᱛᱤ ᱟᱠᱟᱫᱮᱭᱟ, ᱩᱱᱤ ᱡᱩᱫᱤ ᱟᱯᱱᱟᱨᱮᱭᱟ, ᱤᱱᱟᱹ ᱠᱷᱟᱱ ᱫᱚ ᱵᱚ ᱤᱠᱟᱹ ᱠᱟᱭᱟ, ᱟᱨ ᱵᱟᱝᱠᱷᱟᱱ ᱫᱚ ᱱᱩᱭ ᱫᱚᱵᱚ ᱞᱟᱜᱟ ᱚᱰᱚᱠ ᱩᱛᱟᱹᱨᱮᱭᱟ᱾ ᱢᱟᱹᱡᱷᱤ ᱵᱟᱵᱟ, ᱦᱚᱸ, ᱟᱹᱞᱤᱧ ᱩᱱᱤ ᱡᱟᱦᱟᱸ ᱠᱩᱲᱤ ᱜᱤᱫᱽᱨᱟᱹ ᱞᱤᱧ ᱪᱷᱤᱛᱤ ᱵᱤᱛᱤ ᱞᱮᱫᱮᱭᱟ ᱛᱟᱦᱮᱸᱫ, ᱩᱱᱤ ᱦᱚᱸᱞᱤᱧ ᱟᱯᱱᱟᱨᱮ ᱜᱮᱭᱟ᱾ ᱟᱨ ᱟᱯᱮ ᱡᱟᱦᱟᱸ ᱵᱷᱟᱨ ᱵᱚᱡᱷᱟ ᱯᱮ ᱮᱢ ᱟᱠᱟᱫ ᱞᱤᱧᱟ, ᱚᱱᱟ ᱦᱚᱸᱞᱤᱧ ᱮᱢᱚᱜ ᱜᱮᱭᱟ᱾ ᱟᱨ ᱵᱚᱠᱚᱧ ᱠᱚᱲᱟ ᱠᱟᱹᱢᱤ ᱦᱚᱨᱟ ᱫᱚ ᱥᱩᱥᱟᱹᱨ ᱠᱟᱜ ᱯᱮ᱾ ᱦᱚᱸ, ᱥᱩᱥᱟᱹᱨ ᱠᱟᱜ ᱯᱮ ᱢᱟᱹᱡᱷᱤ ᱵᱟᱵᱟ, ᱥᱩᱥᱟᱹᱨ ᱠᱟᱜ ᱯᱮ᱾ ᱚᱱᱟ ᱫᱚ ᱴᱷᱤᱠ ᱜᱮᱠᱚ ᱢᱮᱱᱟ, ᱮᱴᱮᱫ ᱡᱷᱟᱹᱱᱴᱤ ᱠᱮᱴᱮᱡ ᱛᱟᱦᱮᱱ ᱠᱷᱟᱱ ᱱᱟᱹᱲᱤ ᱫᱚ ᱨᱟᱠᱟᱵ ᱜᱮᱭᱟ, ᱟᱨ ᱟᱹᱛᱩ ᱨᱮ ᱢᱟᱹᱡᱷᱤ ᱢᱚᱬᱮ ᱴᱷᱤᱠ ᱠᱚ ᱛᱟᱦᱮᱱ ᱠᱷᱟᱱ ᱯᱟᱯᱤ ᱵᱚᱫᱢᱟᱥ ᱫᱚᱠᱚ ᱥᱚᱡᱷᱮ ᱜᱮᱭᱟ᱾ ᱛᱚᱵᱮ ᱵᱚᱭᱦᱟ ᱠᱚ, ᱛᱚᱵᱮ ᱱᱩᱭ ᱵᱤᱡᱚᱭ ᱵᱟᱹᱵᱩ ᱛᱮᱦᱮᱧ ᱡᱚᱛᱚᱣᱟᱜ ᱨᱮᱵᱮᱱ ᱟᱠᱟᱱᱟ ᱵᱷᱟᱨ ᱵᱚᱡᱷᱟ᱾ ᱢᱮᱱᱠᱷᱟᱱ ᱫᱮᱞᱟ ᱤᱧ ᱵᱚᱠᱚᱧ ᱠᱚᱲᱟ, ᱠᱟᱹᱢᱤ ᱦᱚᱨᱟ ᱫᱚᱵᱚ ᱥᱩᱥᱟᱹᱨ ᱠᱟᱜ᱾ ᱵᱚᱭᱦᱟ ᱠᱚᱴᱷᱮᱱ ᱱᱮᱦᱚᱨ ᱛᱟᱦᱮᱸᱭᱮᱱᱟ, ᱡᱟᱦᱟᱸ ᱛᱤᱱᱟᱹᱜ ᱨᱮᱦᱚᱸ ᱠᱟᱹᱢᱤ ᱚᱲᱟᱜ ᱨᱮ ᱛᱟᱦᱮᱱᱟ, ᱮᱱ ᱨᱮᱦᱚᱸ ᱡᱟᱦᱮᱨ ᱜᱟᱲ ᱵᱚᱸᱜᱟ ᱵᱩᱨᱩ ᱫᱚ ᱥᱩᱨᱩᱜ ᱯᱮ, ᱟᱨ ᱵᱟᱝᱠᱷᱟᱱ ᱤᱧ ᱞᱮᱠᱟ ᱱᱚᱜᱼᱚ ᱱᱚᱝᱠᱟ ᱩᱠᱩᱨᱤᱭᱟᱹ ᱥᱮᱠᱨᱮᱴᱟᱨᱤ, ᱩᱠᱩᱨᱤᱭᱟᱹ ᱥᱮᱠᱨᱮᱴᱟᱨᱤ, ᱟᱹᱵᱤᱱ ᱠᱷᱮᱞᱳᱰᱤᱭᱟᱹ ᱠᱚ ᱥᱴᱮᱡ ᱛᱮᱵᱤᱱ ᱟᱹᱜᱩ ᱠᱚᱣᱟ᱾ ᱥᱚᱨᱤ, ᱥᱚᱨᱤ᱾ ᱵᱷᱟᱹᱞᱩᱡᱩᱲᱤ, ᱵᱷᱟᱹᱞᱩᱡᱩᱲᱤ, ᱵᱷᱟᱹᱞᱩᱡᱩᱲᱤ᱾